ᱞᱟᱭᱤᱴ ᱤᱭᱟᱹᱭ ᱵᱤᱱ᱾ ᱞᱟᱭᱤᱴ ᱦᱩᱭ ᱠᱟᱜ ᱢᱮ᱾ ᱯᱷᱟᱱᱴᱟᱥᱴᱤᱠ ᱩᱛᱩᱭ ᱪᱚᱸᱫᱟᱭᱮᱜᱼᱟ᱾ ᱥᱟᱹᱨᱤ ᱜᱮ ᱨᱮᱠᱚᱨᱰᱤᱝ ᱮᱫᱟ ᱵᱤᱱ? ᱦᱮᱸ? ᱪᱟ ᱨᱮᱠᱚᱨᱰᱤᱝ ᱮᱫᱟ ᱵᱤᱱ? ᱯᱩᱨᱟᱹ ᱯᱷᱟᱥᱴ ᱢᱮᱱᱟᱜᱼᱟ᱾ ᱵᱷᱩᱸᱰᱤ᱾ ᱵᱷᱩᱸᱰᱤ᱾ ᱦᱟᱱᱟ ᱦᱟᱸᱰᱮ ᱟᱹᱲᱩ᱾ ᱱᱚᱣᱟ ᱞᱟᱭᱤᱴ᱾ ᱱᱚᱣᱟ ᱵᱷᱩᱸᱰᱤ ᱠᱷᱟᱸᱡᱚ ᱠᱮᱜᱼᱟ᱾ ᱤᱱᱟᱹ ᱯᱚᱨᱮ ᱵᱚᱨᱛᱚᱢᱟᱱ ᱟᱹᱲᱩ ᱠᱷᱟᱸᱡᱚ ᱤᱫᱤᱭᱮᱫᱼᱟ᱾ ᱟᱨ ᱥᱟᱶᱛᱮ ᱢᱮᱱᱟᱜ ᱟᱠᱟᱫᱮᱭᱟ ᱠᱩᱱᱩ, ᱩᱱᱤ ᱜᱮ ᱨᱟᱹᱣᱨᱟᱹᱜ ᱠᱟᱱᱟᱭ᱾ ᱟᱨ ᱱᱚᱰᱮ ᱩᱛᱩ ᱪᱚᱸᱫᱟ ᱪᱷᱩᱴᱟᱹᱣ ᱠᱟᱱᱟ᱾ ᱛᱚ, ᱧᱮᱞ ᱫᱟᱲᱮᱭᱟᱜ ᱠᱟᱱᱟ ᱯᱮ᱾ ᱛᱤᱱᱟᱹᱜ ᱡᱳᱨ ᱟᱸᱡᱚᱢᱚᱜ ᱠᱟᱱᱟ᱾ ᱤᱧ ᱫᱚ ᱩᱛᱱᱟᱹᱧ ᱤᱫᱤᱭᱟ ᱱᱟᱦᱟᱜ ᱱᱤᱛᱚᱜ ᱫᱚ ᱱᱟᱦᱟᱜ᱾ ᱚᱱᱟ ᱥᱟᱶᱛᱮ ᱵᱤᱪᱲᱤ ᱢᱮᱱᱟᱜ ᱟᱠᱟᱫᱮᱭᱟ ᱟᱨ ᱠᱟᱱᱦᱟ ᱟᱨ ᱱᱩᱭ ᱦᱩᱭᱩᱜ ᱠᱟᱱᱟ ᱠᱩᱱᱩ, ᱢᱟᱨᱟᱝ ᱜᱚᱢᱠᱮ ᱠᱩᱱᱩ᱾ ᱟᱨ ᱱᱩᱭ ᱚᱠᱚᱭ ᱠᱟᱱᱟᱭ ᱢᱮᱱᱛᱮ ᱞᱟᱹᱭ ᱫᱟᱲᱮᱭᱟᱜ ᱠᱷᱟᱱ ᱫᱚᱯᱮ ᱢᱟᱧ ᱞᱟᱹᱭ ᱫᱟᱲᱮᱭᱟᱜᱼᱟᱹᱧ᱾ ᱠᱚᱢᱮᱱᱴ ᱨᱮ ᱵᱟᱨᱭᱟ ᱯᱮᱭᱟ ᱚᱞ ᱟᱛᱮᱫ ᱵᱷᱮᱡᱟᱭ ᱯᱮ ᱡᱮ ᱱᱩᱭ ᱚᱠᱚᱭ ᱠᱟᱱᱟᱭ᱾ ᱚᱠᱚᱭ ᱠᱟᱱᱟᱢ? ᱚᱠᱚᱭ ᱠᱟᱱᱟᱢ? ᱦᱚᱲ ᱠᱟᱱᱟᱢ, ᱚᱠᱚᱭ ᱠᱟᱱᱟᱢ? ᱜᱷᱟᱱᱴᱟᱭ ᱪᱷᱩᱴᱟᱹᱣ ᱠᱟᱱᱟ᱾ ᱧᱮᱞᱮ ᱵᱤᱱ, ᱵᱟᱭ ᱧᱮᱞ ᱠᱟᱱᱟ᱾ ᱟᱞᱮᱭᱟᱜ ᱦᱚᱯᱚᱱ ᱚᱲᱟᱜ ᱧᱮᱞ ᱫᱟᱲᱮᱭᱟᱜ ᱠᱟᱱᱟ᱾ ᱱᱚᱣᱟ ᱠᱚᱨᱮ ᱜᱮ ᱥᱩᱴᱤᱝ ᱟᱛᱮᱧ ᱵᱷᱮᱡᱟᱭᱮᱫᱼᱟ᱾ ᱚᱱᱟ ᱥᱟᱶᱛᱮ ᱚᱱᱟ ᱴᱟᱹᱭ ᱫᱩᱲᱩᱵ ᱟᱠᱟᱱᱟ, ᱵᱟᱝ ᱠᱟᱱᱟ, ᱜᱤᱛᱤᱡ ᱠᱟᱱᱟ᱾ ᱠᱟᱱᱟ ᱵᱩᱞᱩᱝ ᱟᱹᱜᱩᱭ ᱢᱮ ᱚᱱᱟ᱾ ᱱᱩᱭ ᱵᱷᱮᱡᱟᱭ ᱠᱟᱱᱟ ᱠᱚ ᱵᱩᱞᱩᱝ ᱟᱹᱜᱩ᱾ ᱛᱚ ᱪᱟᱞᱟᱜ ᱠᱟᱱᱟ᱾ ᱵᱩᱞᱩᱝ ᱟᱹᱜᱩ ᱪᱟᱞᱟᱜ ᱠᱟᱱᱟ᱾ ᱦᱤᱡᱩᱜᱼᱟ ᱱᱟᱜ ᱱᱚᱣᱟ ᱦᱚᱨ ᱛᱮᱜᱮ᱾ ᱭᱟ, ᱱᱚᱣᱟ ᱵᱞᱚᱨ ᱨᱮ᱾ ᱦᱮᱸ, ᱱᱤᱛᱚᱜ ᱱᱤᱭᱟᱹ ᱠᱷᱩᱞᱟᱹᱣ ᱠᱮᱜᱼᱟᱭ᱾ ᱛᱚ, ᱪᱮᱫ ᱞᱮᱠᱟ ᱧᱮᱞᱚᱜ ᱠᱟᱱᱟ, ᱧᱮᱞ ᱢᱮ᱾ ᱚ, ᱟᱹᱰᱤ ᱪᱚᱨᱚᱠ ᱧᱮᱞᱚᱜ ᱠᱟᱱᱟ, ᱡᱚᱢ ᱦᱚᱸ ᱥᱟᱱᱟ ᱠᱟᱱᱟ᱾ ᱛᱚ, ᱜᱷᱟᱱᱴᱟᱭᱟ, ᱧᱮᱞ ᱫᱟᱲᱮᱭᱟᱜ ᱠᱟᱱᱟ ᱯᱮ᱾ ᱛᱚ, ᱩᱱᱤ ᱠᱩᱱᱩ ᱠᱚᱭᱚᱜ ᱟᱠᱟᱫ, ᱥᱮ ᱚᱸᱰᱮ ᱵᱤᱞᱩᱱᱮ ᱠᱩᱴᱩ ᱠᱟᱱᱟ ᱥᱮ ᱪᱮᱫ? ᱟᱵᱚᱣᱟᱜ ᱩᱛᱩ ᱥᱮᱫ ᱨᱮᱱᱟᱜ ᱧᱮᱞᱚᱜ ᱠᱟᱱᱟ᱾ ᱤᱥᱤᱱ ᱠᱟᱱᱟ ᱥᱮ ᱵᱟᱝ? ᱟᱹᱣᱨᱤ ᱤᱥᱤᱱᱚᱜᱼᱟ, ᱠᱟᱹᱡ ᱟᱹᱣᱨᱤ ᱤᱥᱤᱱᱚᱜᱼᱟ᱾ ᱛᱚ ᱟᱨ ᱠᱟᱹᱴᱤᱡ ᱧᱮᱞ ᱦᱩᱭᱩᱜᱼᱟ᱾ ᱱᱮᱠᱥᱴ, ᱱᱮᱠᱥᱴ, ᱱᱮᱠᱥᱴ ᱵᱚᱱ ᱧᱮᱞᱟ ᱤᱥᱤᱱ ᱦᱩᱭ ᱯᱚᱨᱮ, ᱤᱱᱟᱹ ᱯᱚᱨᱮ ᱟᱬᱜᱚᱭᱟ ᱛᱤᱱ ᱡᱚᱠᱷᱚᱱ ᱩᱱ ᱡᱚᱠᱷᱚᱱ ᱵᱚᱱ ᱧᱮᱞᱟ᱾ ᱠᱩᱞᱟᱹᱭᱮᱫᱼᱟ ᱪᱮᱫ ᱞᱮᱠᱟ ᱤᱥᱤᱱ ᱠᱟᱱᱟ ᱥᱮ ᱵᱟᱝᱟ᱾ ᱛᱚ ᱯᱟᱨᱯᱷᱮᱠᱴ ᱫᱷᱟᱨᱟ ᱜᱮ ᱧᱮᱞᱚᱜ ᱠᱟᱱᱟ, ᱧᱮᱞ ᱢᱟ᱾ ᱱᱚᱣᱟ ᱫᱚ ᱧᱮᱞ ᱟᱢ ᱪᱟᱞᱟᱣ ᱪᱟᱹᱞᱩ ᱠᱟᱱᱟ᱾ ᱛᱚ ᱤᱥᱤᱱ ᱱᱟ ᱥᱮ ᱵᱟᱝ ᱵᱚᱱ ᱠᱩᱞᱤ ᱧᱚᱜ ᱮᱭᱟ᱾ ᱤᱥᱤᱱ ᱱᱟ? ᱵᱟᱭ ᱤᱥᱤᱱ ᱟᱠᱟᱱ ᱜᱮ᱾ ᱛᱚ ᱤᱥᱤᱱ ᱱᱟ? ᱟᱨ ᱢᱤᱫ ᱰᱚᱸᱰᱮᱠ ᱟᱨ ᱠᱤᱪᱷᱩ ᱜᱷᱟᱹᱲᱤᱡ ᱛᱟᱺᱜᱤ ᱛᱮ ᱦᱩᱭᱩᱜᱼᱟ᱾ ᱛᱚᱵᱚᱱ, ᱛᱚ ᱤᱧᱟᱹᱜ ᱯᱚᱨᱤᱪᱚᱭ ᱤᱧ ᱮᱢ ᱧᱚᱜ ᱞᱮᱜᱮ᱾ ᱛᱚ ᱛᱚᱵᱮ ᱥᱟᱱᱟᱢ ᱠᱚ ᱡᱚᱦᱟᱨ ᱜᱮ᱾ ᱤᱧ ᱜᱮ ᱱᱟᱨᱟᱭᱚᱱ ᱵᱟᱥᱠᱮ᱾ ᱟᱨ ᱤᱧᱟᱹᱜ ᱱᱚᱣᱟ ᱯᱷᱟᱥᱴ ᱵᱞᱚᱜ ᱫᱚ ᱵᱟᱝ, ᱵᱞᱚᱜ ᱟᱲᱟᱜ ᱦᱩᱭᱩᱜ ᱛᱤᱧᱟᱹ ᱟᱹᱰᱤ ᱜᱟᱱ ᱜᱮ, ᱠᱤᱱᱛᱩ ᱵᱚᱫᱞᱮ ᱥᱟᱱᱟᱢ ᱠᱚ ᱱᱤᱛᱚᱜ ᱟᱬᱜᱚᱭ ᱞᱟᱹᱜᱤᱫ᱾ ᱛᱚ ᱟᱬᱜᱚᱭ ᱵᱤᱱ᱾ ᱱᱚᱜᱼᱚ ᱱᱚᱝᱠᱟ ᱧᱮᱞᱚᱜ ᱠᱟᱱᱟ ᱩᱛᱩ᱾ ᱛᱚ ᱱᱤᱛᱚᱜ ᱟᱬᱜᱚ ᱠᱮᱫ, ᱜᱮᱥ ᱠᱚ ᱵᱚᱱᱫ ᱦᱩᱭᱩᱜᱼᱟ ᱥᱟᱱᱟᱢ ᱠᱚ᱾ ᱛᱚ ᱞᱟᱭᱤᱠ, ᱥᱮᱭᱟᱨ, ᱥᱟᱵᱥᱠᱨᱟᱭᱤᱵ ᱯᱮ ᱟᱨ ᱤᱧᱟᱹᱜ ᱵᱷᱤᱰᱤᱭᱳ ᱟᱯᱮ ᱡᱚᱴᱟᱣ ᱠᱚ ᱥᱟᱶ ᱥᱮᱭᱟᱨ ᱯᱮ᱾ ᱛᱚ ᱱᱚᱝᱠᱟ ᱜᱮ ᱵᱞᱚᱜ ᱯᱮ ᱧᱟᱢᱟ, ᱚᱠᱟ ᱥᱮᱫ ᱵᱟᱦᱨᱮ ᱥᱮᱫ ᱤᱧ ᱪᱟᱞᱟᱜᱼᱟ ᱡᱩᱫᱤ ᱵᱞᱚᱜ ᱠᱚᱯᱮ ᱧᱟᱢᱟ᱾